ᱠᱚ ᱡᱚᱦᱟᱨ᱾ ᱥᱟᱱᱛᱟᱲ ᱥᱟᱶᱛᱟ ᱤᱭᱩᱴᱩᱵᱽ ᱪᱮᱱᱮᱞ ᱯᱟᱦᱴᱟ ᱠᱷᱚᱱ ᱤᱧ ᱜᱮ ᱵᱟᱹᱲᱩ ᱦᱮᱢᱵᱨᱚᱢ᱾ ᱟᱨ ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱠᱟᱱᱟ᱾ ᱟᱨ ᱯᱚᱛᱚᱵ ᱨᱮᱭᱟᱜ ᱧᱩᱛᱩᱢ ᱦᱩᱭᱩᱜ ᱠᱟᱱᱟ ᱥᱟᱶᱛᱟᱨᱤ ᱥᱮᱨᱣᱟ᱾ ᱟᱨ ᱚᱱᱚᱞᱤᱭᱟᱹ ᱫᱚᱠᱤᱱ ᱦᱩᱭᱩᱜ ᱠᱟᱱᱟ ᱢᱟᱹᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ᱾ ᱥᱟᱱᱟᱢ ᱟᱹᱫᱤᱵᱟᱹᱥᱤ ᱠᱚᱴᱷᱮᱱ ᱟᱨᱫᱟᱥ ᱛᱟᱦᱮᱱ ᱠᱟᱱᱟ, ᱥᱟᱱᱟᱢ ᱠᱚ ᱥᱟᱶᱛᱟᱨᱤ ᱥᱮᱨᱣᱟ ᱯᱚᱛᱚᱵ ᱵᱚ ᱠᱤᱨᱤᱧ ᱢᱟ᱾ ᱚᱸᱰᱮ ᱡᱷᱚᱛᱚ ᱞᱮᱠᱟᱱ ᱠᱟᱛᱷᱟ ᱚᱞ ᱟᱠᱟᱱᱟ, ᱚᱞ ᱥᱚᱫᱚᱨ ᱟᱠᱟᱫ ᱠᱤᱱ, ᱟᱹᱰᱤ ᱱᱟᱯᱟᱭ, ᱟᱹᱰᱤ ᱪᱚᱨᱚᱠ᱾ ᱚᱱᱟ ᱵᱚ ᱠᱤᱨᱤᱧ ᱢᱟ, ᱥᱟᱶᱛᱮ ᱵᱚ ᱯᱟᱲᱦᱟᱣ ᱢᱟ, ᱟᱨ ᱟᱵᱚᱣᱟᱜ ᱞᱟᱠᱪᱟᱨ, ᱥᱟᱶᱛᱟ, ᱥᱮᱪᱮᱫ ᱤᱫᱤ ᱠᱟᱛᱮ ᱟᱵᱚ ᱵᱚ ᱵᱟᱲᱟᱭ ᱫᱟᱲᱮᱭᱟᱜᱼᱟ᱾ 1977 ᱥᱟᱞᱮ ᱵᱮᱸᱛᱠᱩᱸᱫᱽᱨᱤ ᱰᱟᱹᱦᱤ ᱨᱮ ᱵᱚᱸᱜᱟ ᱵᱩᱨᱩ, ᱯᱟᱨᱟᱵᱽ ᱯᱩᱱᱟᱹᱭ ᱫᱤᱱ ᱠᱚ ᱜᱚᱴᱟᱞ ᱴᱷᱤᱠ ᱠᱟᱜᱼᱟ᱾ ᱟᱵᱚ ᱚᱱᱟ ᱜᱮᱵᱚ ᱯᱟᱸᱡᱟᱭ ᱢᱟ᱾ ᱟᱨ ᱥᱟᱱᱛᱟᱲᱤ ᱠᱮᱞᱮᱱᱰᱟᱨ ᱥᱟᱱᱟᱢ ᱠᱚᱵᱚ ᱫᱚᱦᱚᱭ ᱢᱟ ᱟᱨ ᱚᱱᱟ ᱜᱮᱵᱚ ᱯᱷᱚᱞᱚᱭ ᱢᱟ᱾ ᱟᱨ ᱴᱷᱤᱠ ᱜᱮᱭᱟ, ᱟᱨ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱥᱚᱦᱨᱟᱭ ᱯᱟᱨᱟᱵᱽ᱾ ᱥᱚᱦᱨᱟᱭ ᱯᱟᱨᱟᱵᱽ ᱤᱫᱤ ᱠᱟᱛᱮᱫ ᱯᱚᱲᱦᱚᱱ ᱵᱚ ᱮᱦᱚᱵ ᱞᱮᱜᱮ᱾ ᱥᱚᱦᱨᱟᱭ ᱯᱟᱨᱟᱵᱽ ᱨᱮᱱᱟᱜ ᱱᱟᱜᱟᱢ᱾ ᱱᱟᱝᱠᱮ ᱱᱟᱝ ᱥᱮᱫᱟᱭ ᱱᱟᱝ ᱟᱹᱰᱤ ᱡᱩᱜᱽ ᱨᱮᱱᱟᱝ ᱠᱟᱛᱷᱟ, ᱢᱟᱹᱱᱢᱤ ᱠᱚ ᱜᱟᱹᱭ ᱠᱚ ᱥᱟᱶ ᱟᱹᱰᱤ ᱱᱟᱯᱟᱭ, ᱟᱹᱰᱤ ᱥᱩᱞᱩᱠ ᱨᱮᱠᱚ ᱛᱟᱦᱮᱸ ᱠᱟᱱᱟ᱾ ᱚᱱᱠᱟᱜᱮ ᱚᱠᱛᱚ ᱠᱚᱦᱚᱸ ᱟᱹᱰᱤ ᱱᱟᱯᱟᱭ ᱪᱮᱦᱨᱟ ᱛᱮᱜᱮ ᱠᱚ ᱠᱷᱮᱢᱟᱣᱮᱫ ᱛᱟᱦᱮᱸᱫ᱾ ᱪᱟᱥᱵᱟᱥ, ᱫᱷᱚᱱ ᱯᱚᱱ ᱟᱨᱡᱟᱣ ᱨᱮ ᱜᱚᱲᱚ ᱜᱚᱯᱚᱲᱚ ᱠᱚ ᱛᱟᱦᱮᱸ ᱠᱟᱱᱟ᱾ ᱢᱟᱹᱱᱢᱤ ᱠᱚ ᱛᱚᱣᱟ ᱛᱮᱠᱚ ᱫᱟᱠᱟᱭᱮᱫ ᱛᱟᱦᱮᱸᱫ ᱟᱨ ᱫᱟᱦᱮ ᱛᱮᱠᱚ ᱱᱟᱲᱠᱟᱜ ᱠᱟᱱ ᱛᱟᱦᱮᱸᱫ᱾ ᱚᱲᱟᱜ ᱫᱩᱣᱟᱹᱨ ᱥᱩᱞᱩᱠ ᱱᱤᱨᱟᱹᱭ ᱛᱤᱸᱜᱩᱭ ᱞᱟᱹᱜᱤᱫ ᱜᱟᱹᱭ ᱠᱚᱣᱟᱜ ᱜᱩᱨᱤᱡ ᱛᱮ ᱯᱷᱟᱨᱪᱟ ᱠᱟᱛᱮ ᱠᱟᱹᱨᱤ ᱜᱟᱹᱭᱟᱜ ᱛᱚᱣᱟ ᱛᱮᱠᱚ ᱡᱟᱹᱛᱤᱭᱮᱫ ᱛᱟᱦᱮᱸ ᱠᱟᱱᱟ᱾ ᱥᱟᱱᱟᱢ ᱠᱚ ᱦᱩᱲᱩ ᱪᱟᱣᱞᱮ ᱨᱮᱫᱚ ᱟᱹᱰᱤ ᱟᱱᱮᱡ ᱫᱷᱟᱱᱮᱡ ᱠᱚ ᱠᱤᱥᱟᱹᱬ ᱞᱮᱱ ᱛᱟᱦᱮᱸ ᱠᱟᱱᱟ᱾ ᱚᱱᱟᱛᱮ ᱜᱟᱹᱭ ᱠᱚ ᱟᱹᱰᱤ ᱱᱟᱭ ᱱᱟᱯᱟᱭ ᱟᱛᱮ ᱜᱮ ᱥᱮᱵᱟ ᱫᱮᱵᱟ ᱠᱚ ᱧᱟᱢᱮᱫ ᱛᱟᱦᱮᱸᱫ᱾ ᱟᱨ ᱥᱟᱱᱟᱢ ᱠᱚ ᱟᱹᱰᱤ ᱨᱟᱹᱥᱠᱟᱹ ᱦᱮᱥᱮᱡ ᱥᱮᱠᱮᱡ ᱠᱚ ᱛᱟᱦᱮᱸ ᱠᱟᱱᱟ᱾ ᱤᱠᱷᱟᱹᱱ ᱫᱤᱱ ᱛᱟᱭᱚᱢ ᱫᱤᱱ ᱯᱚᱞᱚᱢᱮᱱ ᱥᱟᱶᱛᱮ ᱟᱵᱚ ᱢᱟᱹᱱᱢᱤ ᱦᱚᱯᱚᱱ ᱠᱚᱦᱚᱸ ᱜᱟᱹᱭ ᱠᱚ ᱛᱩᱞᱩᱡ ᱥᱩᱞᱩᱠ ᱫᱩᱞᱟᱹᱲ ᱵᱟᱹᱭ ᱵᱟᱹᱭ ᱛᱮ ᱵᱷᱮᱜᱮᱫ ᱵᱷᱮᱜᱟᱨ ᱤᱫᱤᱭᱮᱱᱟ᱾ ᱜᱟᱹᱭ ᱠᱚ ᱪᱮᱛᱟᱱ ᱨᱮ ᱟᱹᱰᱤ ᱟᱹᱰᱤ ᱱᱟᱦᱟᱪᱟᱨ ᱠᱚᱪᱞᱚᱱ ᱵᱟᱹᱲᱛᱤ ᱤᱫᱤᱭᱮᱱᱟ᱾ ᱜᱟᱹᱭ ᱠᱚ ᱟᱹᱰᱤ ᱠᱚ ᱟᱱᱟᱴᱮᱱ ᱥᱟᱶᱛᱮ ᱠᱚ ᱦᱟᱨᱠᱮᱛ ᱮᱱᱟ᱾ ᱟᱹᱲᱤᱥ ᱠᱟᱹᱦᱤᱥ ᱛᱮ ᱜᱟᱹᱭ ᱠᱚᱣᱟᱜ ᱡᱤᱣᱤ ᱡᱚᱞᱚᱱ ᱮᱱᱟ᱾ ᱢᱮᱱᱠᱷᱟᱱ ᱜᱟᱹᱭ ᱠᱚᱢᱟ ᱡᱚᱛᱚ ᱚᱵᱚᱞᱟ ᱠᱟᱱᱟ ᱠᱚ, ᱩᱱᱠᱩ ᱢᱟ ᱵᱟᱠᱚ ᱨᱚᱲᱟ᱾ ᱚᱠᱚᱭ ᱠᱚ ᱞᱟᱹᱭᱟᱭᱟ? ᱚᱠᱟ ᱞᱮᱠᱟᱛᱮ ᱟᱠᱚᱣᱟᱜ ᱫᱩᱠ᱾ ᱤᱠᱷᱟᱹᱱ ᱥᱟᱱᱟᱢ ᱜᱮᱵᱚᱱ ᱵᱟᱲᱟᱭᱟ, ᱪᱟᱸᱫᱚ ᱵᱚᱸᱜᱟᱭ ᱡᱟᱱᱟᱢ ᱟᱠᱟᱫ ᱵᱚᱱᱟ᱾ ᱥᱟᱱᱟᱢ ᱡᱤᱵᱽ ᱡᱤᱭᱟᱹᱞᱤ ᱥᱟᱱᱟᱢ ᱠᱚᱜᱮ ᱵᱚᱱ ᱟᱡ ᱨᱤᱱ ᱠᱟᱱᱟ᱾ ᱥᱟᱱᱟᱢ ᱞᱮᱠᱟᱱ ᱫᱩᱠ ᱦᱟᱨᱠᱮᱛ ᱨᱮ ᱥᱟᱱᱟᱢ ᱠᱚ ᱞᱟᱹᱜᱤᱫ ᱛᱮ ᱟᱭᱳ ᱡᱟᱹᱦᱤᱨᱟᱺᱜᱤ ᱱᱤᱦᱟᱹᱛᱤ ᱛᱤᱸᱜᱩᱱ ᱜᱮᱭᱟᱭ᱾ ᱴᱷᱤᱠ ᱚᱱᱠᱟ ᱜᱮ ᱜᱟᱹᱭ ᱠᱚᱣᱟᱜ ᱫᱩᱠ ᱦᱟᱨᱠᱮᱛ ᱪᱤᱞᱤ ᱦᱚᱸ ᱵᱟᱝ ᱠᱚ ᱟᱸᱡᱚᱢᱮᱫ ᱚᱠᱛᱚ ᱨᱮ ᱟᱨ ᱟᱠᱚ ᱞᱟᱹᱜᱤᱫ ᱪᱤᱞᱤ ᱦᱚᱸ ᱵᱟᱝ ᱠᱚ ᱛᱤᱸᱜᱩᱱ ᱠᱟᱱ ᱵᱮᱲᱟ ᱨᱮ ᱟᱭᱳ ᱡᱟᱹᱦᱤᱨᱟᱺᱜᱤ ᱟᱴᱠᱟᱨ ᱧᱟᱢ ᱠᱮᱜᱼᱟᱭ ᱩᱱᱠᱩ ᱜᱟᱹᱭ ᱠᱚᱣᱟᱜ ᱦᱟᱹᱭᱟᱹᱛ ᱦᱟᱨᱠᱮᱛ᱾ ᱠᱷᱟᱱ ᱜᱮ ᱥᱟᱱᱟᱢ ᱜᱟᱹᱭ ᱠᱚᱭ ᱩᱠᱩ ᱵᱟᱭ ᱠᱮᱫ ᱠᱚᱣᱟ᱾ ᱛᱟᱭᱚᱢ ᱢᱟᱹᱱᱢᱤ ᱠᱚ ᱟᱹᱰᱤ ᱠᱚ ᱩᱭᱦᱟᱹᱨ ᱵᱷᱟᱵᱽᱱᱟᱭᱮᱱᱟ᱾ ᱡᱟᱦᱮᱨ ᱜᱟᱲ ᱨᱮ ᱡᱟᱦᱮᱨ ᱵᱚᱸᱜᱟ ᱴᱷᱮᱱ ᱚᱛᱟ ᱛᱟᱵᱮᱨ ᱟᱛᱮ ᱠᱚ ᱜᱚᱰ ᱡᱚᱦᱟᱨ ᱮᱱᱟ᱾ ᱵᱚᱸᱜᱟ ᱠᱚ ᱠᱩᱞᱤ ᱠᱮᱫ ᱠᱚᱣᱟ ᱨᱩᱢ ᱰᱟᱠᱟᱣ ᱟᱛᱮ᱾ ᱟᱫᱚ ᱵᱚᱸᱜᱟ ᱠᱚᱦᱚᱸ ᱢᱟᱹᱱᱢᱤ ᱠᱚ ᱛᱩᱞᱩᱡ ᱛᱚ ᱠᱚ ᱠᱩᱯᱞᱤ ᱨᱚᱯᱚᱲ ᱮᱱᱟ᱾ ᱛᱟᱭᱚᱢ ᱡᱟᱹᱦᱤᱨᱟᱺᱜᱤᱭᱟᱜ ᱟᱸᱫᱮ ᱛᱮ ᱞᱤᱴᱟᱹ ᱜᱚᱸᱥᱟᱭ ᱩᱱᱠᱩ ᱜᱟᱹᱭ ᱠᱚᱭ ᱥᱩᱛᱩᱜ ᱟᱹᱜᱩ ᱠᱮᱫ ᱠᱚᱣᱟ᱾ ᱟᱨ ᱤᱱᱟᱹ ᱠᱟᱛᱮ ᱥᱚᱦᱨᱟᱭ ᱪᱟᱸᱫᱚ ᱠᱩᱱᱟᱹᱢᱤ ᱨᱮ ᱜᱟᱹᱭ ᱠᱚ ᱥᱮᱵᱟ ᱫᱮᱵᱟ ᱟᱨ ᱢᱟᱹᱱ ᱠᱚ ᱞᱟᱹᱜᱤᱫ ᱞᱤᱴᱟᱹ ᱜᱚᱸᱥᱟᱭ ᱢᱟᱹᱱᱢᱤ ᱠᱚᱭ ᱟᱸᱫᱮᱭᱟᱫ ᱠᱚᱣᱟ᱾ ᱪᱮᱫᱟᱜ ᱪᱤ ᱥᱚᱦᱨᱟᱭ ᱪᱟᱸᱫᱚ ᱠᱩᱱᱟᱹᱢᱤ ᱫᱚ ᱥᱤᱨᱟᱹ ᱜᱟᱹᱭᱟᱜ ᱚᱯᱮᱞ ᱢᱟᱦᱟ ᱠᱟᱱ ᱛᱟᱭᱟ᱾ ᱚᱱᱟ ᱫᱤᱱ ᱨᱮᱜᱮ ᱜᱟᱹᱭ ᱠᱚ ᱥᱮᱵᱟ ᱫᱮᱵᱟ ᱞᱮᱠᱚ ᱠᱷᱟᱱ ᱡᱟᱦᱮᱨ ᱵᱚᱸᱜᱟ ᱡᱟᱦᱮᱨ ᱞᱩᱠᱷᱤ ᱦᱚᱸ ᱢᱟᱱᱟᱝ ᱮ ᱧᱟᱢᱟ᱾ ᱠᱷᱟᱱ ᱜᱮ ᱥᱟᱱᱟᱢ ᱢᱟᱹᱱᱢᱤ ᱠᱚ ᱱᱟᱯᱟᱭ ᱨᱟᱹᱥ ᱟᱨ ᱥᱩᱞᱩᱠ ᱱᱤᱨᱟᱹᱭ ᱯᱮ ᱧᱟᱢᱟ ᱢᱮᱱᱛᱮ ᱯᱟᱨᱦᱟᱲ ᱥᱟᱺᱦᱤᱡ ᱮ ᱟᱸᱫᱮᱭᱟᱫ ᱠᱚᱣᱟ ᱟᱨ ᱵᱩᱜᱤ ᱦᱚᱨᱚᱜ ᱞᱟᱹᱜᱤᱫ ᱮ ᱛᱷᱩᱢᱟᱫ ᱠᱚᱣᱟ᱾ ᱤᱱᱟᱹ ᱠᱟᱛᱮ ᱫᱚ ᱢᱟᱹᱱᱢᱤ ᱠᱚ ᱚᱱᱟᱜᱮ ᱚᱱᱠᱟ ᱜᱮᱠᱚ ᱠᱟᱹᱢᱤ ᱠᱮᱜᱼᱟ᱾ ᱜᱟᱹᱭ ᱠᱚᱦᱚᱸ ᱟᱹᱰᱤ ᱥᱩᱞᱩᱠ ᱦᱮᱥᱮᱡ ᱥᱮᱠᱮᱡ ᱫᱤᱱ ᱠᱚ ᱠᱷᱮᱢᱟᱣ ᱠᱮᱜᱼᱟ᱾ ᱡᱩᱜᱽ ᱡᱩᱜᱽ ᱟᱹᱰᱤ ᱡᱩᱜᱽ ᱯᱟᱨᱚᱢᱮᱱ ᱛᱟᱭᱚᱢ ᱢᱟᱹᱱᱢᱤ ᱠᱚᱣᱟᱜ ᱯᱟᱹᱨᱤᱥ ᱟᱹᱱᱩᱡ ᱟᱹᱱ ᱜᱟᱲ ᱠᱚ ᱵᱮᱨᱮᱫ ᱠᱟᱛᱮ ᱠᱚ ᱵᱚᱥᱠᱚᱫ ᱮᱱᱟ᱾ ᱟᱵᱚᱣᱟᱜ ᱥᱮᱨᱣᱟ ᱞᱮᱠᱟᱛᱮ ᱱᱟᱯᱟᱭ ᱛᱮᱜᱮ ᱠᱚ ᱯᱟᱨᱟᱵᱽ ᱯᱩᱱᱟᱹᱭ ᱟᱨ ᱵᱚᱸᱜᱟ ᱵᱩᱨᱩ ᱟᱹᱜᱩ ᱠᱮᱜᱼᱟ᱾ ᱛᱤᱱᱟᱹᱜ ᱫᱤᱱ ᱛᱟᱭᱚᱢ ᱜᱟᱲ ᱠᱷᱚᱱ ᱫᱚᱠᱚ ᱪᱷᱤᱱᱜᱟᱹᱣ ᱮᱱᱟ ᱟᱨ ᱪᱷᱟᱹᱛᱤᱠ ᱯᱟᱴᱚᱠ ᱦᱚᱸ ᱟᱵᱚ ᱠᱚ ᱛᱩᱞᱩᱡ ᱠᱚ ᱥᱚᱲᱚ ᱵᱚᱥᱠᱚᱫ ᱮᱱᱟ᱾ ᱩᱱᱠᱩ ᱥᱟᱶ ᱵᱚᱱ ᱥᱮᱵᱮᱡ ᱮᱱᱛᱮ ᱟᱠᱚᱣᱟᱜ ᱠᱟᱹᱲᱤ ᱯᱩᱡᱟᱹ ᱥᱟᱶ ᱵᱚᱱ ᱥᱚᱦᱨᱟᱭ ᱯᱟᱨᱟᱵᱽ ᱮᱱᱟ᱾ ᱚᱱᱟ ᱦᱚᱸ ᱫᱟᱸᱥᱟᱭ ᱪᱟᱸᱫᱚ ᱩᱢᱟᱹᱥ ᱨᱮᱜᱮ ᱵᱚᱱ ᱯᱟᱨᱟᱵᱽ ᱮᱱᱟ᱾ ᱤᱠᱷᱟᱹᱱ ᱥᱚᱦᱨᱟᱭ ᱪᱟᱸᱫᱚ ᱠᱩᱱᱟᱹᱢᱤ ᱨᱮᱫᱚ ᱵᱟᱝ ᱵᱚ ᱯᱟᱨᱟᱵᱽ ᱞᱮᱱᱟ᱾ ᱱᱚᱝᱠᱟ ᱟᱹᱰᱤ ᱫᱤᱱ ᱯᱟᱨᱟᱵᱽ ᱠᱚ ᱪᱚᱞᱚᱛ ᱟᱹᱜᱩ ᱠᱮᱜᱼᱟ᱾ ᱤᱠᱷᱟᱹᱱ ᱥᱮᱨᱮᱧ ᱫᱩᱨᱟᱹᱝ ᱠᱚᱫᱚ ᱠᱩᱱᱟᱹᱢᱤ ᱨᱮ ᱥᱚᱦᱨᱟᱭ ᱞᱮᱠᱟᱜᱮ ᱛᱟᱦᱮᱸ ᱟᱹᱜᱩᱭᱮᱱᱟ᱾ ᱡᱮᱞᱮᱠ, ᱚᱛ ᱠᱩᱱᱟᱹᱢᱤ ᱦᱚᱸ ᱵᱩᱨᱩ ᱠᱩᱱᱟᱹᱢᱤ, ᱚᱛ ᱠᱩᱱᱟᱹᱢᱤ ᱦᱚᱸ ᱵᱩᱨᱩ ᱠᱩᱱᱟᱹᱢᱤ᱾ ᱵᱩᱨᱩ ᱠᱩᱱᱟᱹᱢᱤ ᱨᱮ ᱜᱚᱰ ᱵᱚᱱ ᱵᱚᱸᱜᱟᱭᱟ, ᱚᱛ ᱠᱩᱱᱟᱹᱢᱤ ᱨᱮ ᱜᱟᱹᱭ ᱵᱚᱱ ᱟᱲᱟᱜ ᱟᱠᱚ᱾ ᱟᱨᱦᱚᱸ ᱠᱚ ᱥᱮᱨᱮᱧᱟ ᱜᱚᱰ ᱵᱚᱸᱜᱟ ᱪᱩᱢᱟᱹᱲᱟ ᱚᱠᱛᱮ, ᱢᱤᱫ ᱪᱟᱸᱫᱚ ᱟᱢᱟᱵᱟᱹᱥᱭᱟᱹ, ᱫᱟᱨᱟᱭ ᱪᱟᱸᱫᱚ ᱠᱩᱱᱟᱹᱢᱤ, ᱦᱮᱥᱮᱡ ᱥᱮᱠᱮᱡ ᱥᱚᱦᱨᱟᱭ ᱫᱟᱹᱭᱱᱟ ᱥᱮᱴᱮᱨᱚᱜ ᱠᱟᱱ᱾ ᱫᱟᱹᱭᱱᱟ ᱫᱟᱹᱭ ᱢᱟᱨᱟᱝ ᱫᱟᱹᱭ, ᱫᱮᱞᱟ ᱥᱮ ᱫᱟᱹᱭᱱᱟ ᱱᱚᱰᱚᱝ ᱞᱮᱱ ᱢᱮ, ᱦᱟᱹᱛᱤ ᱞᱮᱠᱟᱱ ᱯᱟᱨᱟᱵᱽ ᱫᱟᱹᱭᱱᱟ ᱥᱚᱦᱚᱨ ᱦᱤᱡᱩᱜ ᱠᱟᱱ᱾ ᱟᱢ ᱫᱟᱹᱭᱱᱟ ᱞᱚᱴᱟ ᱫᱟᱜ, ᱱᱤᱱ ᱫᱟᱹᱭᱱᱟ ᱛᱷᱟᱹᱨᱤ ᱪᱮᱛᱟᱱ ᱱᱟᱞᱟ ᱫᱟᱜ, ᱦᱟᱹᱛᱤ ᱞᱮᱠᱟᱱ ᱯᱟᱨᱟᱵᱽ ᱫᱟᱹᱭᱱᱟ ᱱᱟᱛᱟᱝ ᱱᱟᱫᱮᱨᱮ᱾ ᱱᱚᱣᱟ ᱥᱮᱨᱮᱧ ᱠᱚᱨᱮ ᱠᱷᱚᱱ ᱵᱟᱲᱟᱭ ᱧᱟᱢᱚᱜ ᱠᱟᱱᱟ ᱪᱤ ᱟᱵᱚᱨᱤᱱ ᱦᱟᱯᱲᱟᱢ ᱠᱚ ᱥᱚᱦᱨᱟᱭ ᱪᱟᱸᱫᱚ ᱠᱩᱱᱟᱹᱢᱤ ᱨᱮ ᱯᱟᱨᱟᱵᱚᱜ ᱦᱚᱲ ᱜᱮ᱾ ᱚᱱᱮ ᱚᱱᱠᱟ ᱟᱵᱚᱣᱟᱜ ᱥᱮᱨᱮᱧ ᱱᱟᱜᱟᱢᱮ ᱞᱟᱹᱭ ᱟᱵᱚ ᱠᱟᱱ ᱨᱮᱦᱚᱸ ᱟᱵᱚ ᱚᱱᱟ ᱩᱣᱟᱹᱥ ᱨᱮᱜᱮ ᱵᱚ ᱯᱟᱨᱟᱵᱽ ᱦᱮᱡ ᱮᱱᱟ᱾ ᱠᱷᱟᱱ ᱜᱮ ᱡᱟᱦᱮᱨ ᱞᱩᱠᱷᱤ ᱛᱤᱱᱟᱹᱝ ᱫᱤᱱ ᱵᱟᱝ ᱮ ᱥᱟᱦᱟᱣᱟ᱾ ᱠᱟᱹᱨᱤ ᱜᱟᱹᱭ ᱦᱚᱸ ᱟᱫᱚᱭ ᱵᱤᱪᱷᱚᱠ ᱮᱱᱛᱮ ᱠᱟᱹᱦᱤᱥ ᱛᱟᱹᱯᱤᱥ ᱮᱱᱟᱭ᱾ ᱟᱫᱚ ᱡᱟᱹᱦᱤᱫ ᱜᱩᱛᱤ ᱠᱚᱲᱟ ᱜᱩᱯᱤ ᱜᱤᱫᱽᱨᱟᱹ ᱜᱟᱹᱭ ᱠᱚ ᱥᱤᱧ ᱵᱤᱨ ᱛᱮ ᱟᱹᱛᱤᱧ ᱡᱚᱝ ᱵᱚᱥᱟᱢ ᱡᱚᱝ ᱮ ᱤᱫᱤ ᱠᱮᱫ ᱠᱚᱣᱟ᱾ ᱩᱱ ᱚᱠᱛᱮ ᱢᱩᱱᱰᱨᱤ ᱪᱟᱹᱣᱨᱤ ᱜᱟᱹᱭ ᱫᱚ ᱡᱟᱹᱦᱤᱨᱟᱹᱝᱜᱤ ᱚᱸᱰᱮ ᱜᱮ ᱩᱠᱩ ᱫᱚᱦᱚ ᱞᱮᱫᱮᱭᱟᱭ᱾ ᱟᱫᱚ ᱜᱩᱯᱤ ᱜᱤᱫᱽᱨᱟᱹ ᱫᱚ ᱜᱚᱴᱟᱭ ᱯᱟᱱᱛᱮ ᱵᱟᱲᱟ ᱠᱮᱫᱮᱭᱟ᱾ ᱩᱱ ᱵᱮᱲᱟ ᱨᱮ ᱢᱤᱫ ᱯᱩᱨᱩᱫᱷᱩᱞᱮ ᱞᱟᱹᱭᱟᱭ ᱠᱟᱱᱟ ᱪᱤ ᱫᱤᱱᱩᱨ ᱜᱟᱹᱭ, ᱟᱹᱭᱩᱨ ᱟᱠᱟᱫ ᱠᱚ ᱠᱟᱹᱨᱤ ᱜᱟᱹᱭ, ᱢᱩᱰᱨᱤ ᱜᱟᱹᱭ, ᱠᱩᱭᱞᱤ ᱜᱟᱹᱭ ᱮᱢᱟᱱ ᱠᱚᱫᱚ ᱰᱟᱦᱟᱨ ᱰᱟᱦᱟᱨ ᱛᱮᱠᱚ ᱪᱟᱞᱟᱣ ᱮᱱᱟ ᱟᱨ ᱵᱩᱨᱩ ᱨᱮᱠᱚ ᱟᱫ ᱮᱱᱟ᱾ ᱤᱱᱟᱹ ᱦᱤᱞᱚᱜ ᱥᱤᱸᱜᱟᱹᱲ ᱵᱮᱲᱟ ᱠᱤᱥᱟᱹᱬ ᱟᱭᱳ ᱜᱟᱹᱭ ᱪᱩᱢᱟᱹᱲᱟ ᱱᱟᱹᱯᱤᱛ ᱜᱟᱹᱭ ᱜᱚᱲᱟ ᱨᱮ᱾ ᱢᱮᱱᱠᱷᱟᱱ ᱪᱤᱞᱤ ᱪᱩᱢᱟᱹᱲᱮᱭᱟᱭ? ᱠᱟᱹᱨᱤ ᱜᱟᱹᱭ ᱢᱟ ᱜᱚᱲᱟ ᱨᱮ ᱵᱟᱹᱱᱩᱜ ᱮᱭᱟ᱾ ᱱᱚᱝᱠᱟᱭ ᱥᱮᱨᱮᱧ ᱠᱮᱜᱼᱟ ᱠᱤᱥᱟᱹᱬ ᱟᱭᱳ ᱨᱟᱜ ᱦᱚᱢᱚᱨ ᱟᱛᱮ᱾ ᱟᱫᱚ ᱫᱤᱭᱟᱹᱣᱲᱟᱹ ᱞᱟᱜᱟᱣ ᱠᱟᱛᱮ ᱢᱚᱱᱮ ᱢᱚᱠᱚᱧ ᱠᱟᱛᱮ ᱨᱩᱣᱟᱹᱲ ᱮᱱᱟ᱾ ᱤᱱᱟᱹ ᱠᱟᱛᱮ ᱟᱨᱦᱚᱸ ᱠᱚ ᱚᱱᱠᱟ ᱜᱮ ᱠᱟᱹᱨᱤ ᱜᱟᱹᱭ ᱨᱩᱣᱟᱹᱲ ᱱᱟᱹᱯᱤᱛ ᱵᱚᱸᱜᱟ ᱵᱩᱨᱩ ᱠᱚᱠᱚ ᱨᱟᱜ ᱱᱮᱦᱚᱨᱟᱫ ᱠᱚᱣᱟ᱾ ᱟᱫᱚ ᱡᱟᱦᱮᱨ ᱟᱭᱳᱭ ᱫᱟᱭᱟᱭᱮᱱ ᱛᱮ ᱤᱱᱟᱹ ᱥᱚᱦᱨᱟᱭ ᱪᱟᱸᱫᱚ ᱵᱩᱨᱩ ᱠᱩᱱᱟᱹᱢᱤ ᱦᱤᱞᱚᱜ ᱜᱚᱰ ᱵᱚᱸᱜᱟ ᱞᱟᱹᱜᱤᱫ ᱢᱟᱹᱱᱢᱤ ᱠᱚᱭ ᱟᱸᱫᱮᱭᱟᱫ ᱠᱚᱣᱟ᱾ ᱠᱷᱟᱱ ᱜᱮ ᱢᱟᱹᱱᱢᱤ ᱠᱚ ᱤᱱᱟᱹ ᱦᱤᱞᱚᱜ ᱜᱚᱰ ᱵᱚᱸᱜᱟ ᱠᱚ ᱫᱷᱩᱨᱟᱹᱣ ᱠᱮᱜᱼᱟ᱾ ᱤᱱᱟᱹ ᱫᱚᱥᱟᱨ ᱚᱛ ᱠᱩᱱᱟᱹᱢᱤ ᱦᱤᱞᱚᱜ ᱫᱚ ᱟᱹᱰᱤ ᱦᱟᱦᱟᱲᱟ ᱜᱮ, ᱡᱩᱡᱩᱞᱟᱝ ᱜᱮ, ᱜᱚᱱᱚᱦᱚᱲ ᱜᱮ ᱞᱮᱜᱮᱢ ᱞᱮᱜᱮᱢ ᱦᱤᱡᱩᱜ ᱠᱟᱱᱟᱭ᱾ ᱥᱤᱨᱟᱹ ᱜᱟᱹᱭ ᱥᱟᱶᱛᱮ ᱫᱤᱯᱤᱞ ᱟᱹᱜᱩ ᱛᱟᱨᱟᱭ ᱠᱟᱱᱟᱭ ᱞᱩᱠᱷᱤ ᱨᱟᱹᱱᱤ᱾ ᱟᱫᱚ ᱠᱤᱥᱟᱹᱬ ᱟᱭᱳ ᱨᱟᱹᱥᱠᱟᱹ ᱥᱟᱛᱞᱟᱜ ᱥᱤᱨᱟᱹᱜᱟᱹᱭ ᱟᱨ ᱞᱩᱠᱷᱤ ᱨᱟᱹᱱᱤ ᱫᱟᱨᱟᱢ ᱫᱟᱜ ᱞᱟᱹᱜᱤᱫ ᱛᱮ ᱚᱞ ᱵᱟᱦᱟ ᱪᱮᱛᱟᱱ ᱛᱮ ᱛᱟᱲᱟᱢ ᱚᱪᱚ ᱞᱟᱹᱜᱤᱫ ᱠᱩᱞᱦᱤ ᱫᱩᱣᱟᱹᱨ ᱠᱷᱚᱱᱟᱜ ᱜᱟᱹᱭ ᱜᱚᱲᱟ ᱫᱩᱣᱟᱹᱨ ᱛᱮ ᱚᱞ ᱵᱟᱦᱟᱭ ᱜᱟᱞᱟᱝ ᱠᱮᱜᱼᱟ᱾ ᱤᱱᱟᱹ ᱠᱟᱛᱮ ᱱᱤᱨᱟᱹᱭ ᱠᱤᱱ ᱧᱟᱢ ᱞᱟᱹᱜᱤᱫ ᱛᱮ ᱵᱟᱦᱟ ᱥᱤᱸᱫᱩᱨ ᱦᱚᱸᱭ ᱴᱤᱰᱟᱹᱜ ᱠᱮᱜᱼᱟ᱾ ᱛᱟᱭᱚᱢ ᱫᱚ ᱥᱤᱨᱟᱹᱜᱟᱹᱭ ᱞᱩᱠᱷᱤ ᱫᱤᱯᱤᱞ ᱠᱟᱛᱮ ᱯᱮᱜᱮᱢ ᱯᱮᱜᱮᱢ ᱜᱚᱲᱟ ᱛᱮ ᱠᱷᱟᱹᱲ ᱠᱮᱫᱮᱭᱟ᱾ ᱚᱱᱟ ᱞᱟᱹᱜᱤᱫ ᱱᱮᱛᱟᱨ ᱦᱚᱸ ᱜᱚᱲᱟ ᱨᱮ ᱦᱩᱲᱩ ᱜᱮᱞᱮ ᱵᱚᱱ ᱛᱚᱞᱮᱜᱼᱟ ᱟᱨ ᱵᱚᱦᱚᱜ ᱫᱮᱨᱮᱧ ᱨᱮᱵᱚᱱ ᱛᱚᱞ ᱟᱠᱚ ᱠᱟᱱᱟ᱾ ᱚᱱᱟ ᱠᱷᱟᱹᱛᱤᱨ ᱤᱱᱟᱹ ᱦᱤᱞᱳᱜ ᱠᱷᱚᱱ ᱫᱚ ᱠᱤᱥᱟᱹᱬ ᱟᱭᱳ ᱥᱟᱶᱛᱮ ᱥᱟᱱᱟᱢ ᱢᱟᱹᱱ ᱠᱚᱵᱚᱱ ᱟᱪᱮᱛ ᱮᱱᱟ ᱟᱨ ᱚᱱᱟ ᱞᱮᱠᱟ ᱥᱚᱦᱨᱟᱭ ᱪᱟᱸᱫᱚ ᱚᱛ ᱠᱩᱱᱟᱹᱢᱤ ᱟᱨ ᱵᱩᱨᱩ ᱠᱩᱱᱟᱹᱢᱤ ᱠᱚ ᱯᱟᱨᱟᱵᱽ ᱮᱱᱟ᱾ ᱤᱱ ᱦᱤᱞᱳᱜ ᱠᱷᱚᱱ ᱠᱚ ᱵᱟᱰᱟᱭ ᱧᱟᱢ ᱠᱮᱜᱼᱟ ᱪᱤ ᱥᱤᱨᱟᱹᱜᱟᱹᱭ ᱫᱚ ᱡᱟᱦᱮᱨ ᱞᱩᱠᱷᱤ ᱛᱩᱞᱩᱡ ᱨᱤᱱᱤᱡ ᱠᱟᱱᱟᱭ᱾ ᱟᱡᱟᱜ ᱢᱟᱱᱟᱝ ᱛᱮ ᱡᱟᱦᱮᱨ ᱞᱩᱠᱷᱤ ᱡᱟᱦᱮᱨ ᱮᱨᱟ ᱦᱚᱸ ᱢᱟᱱᱟᱝ ᱮ ᱧᱟᱢᱟ᱾ ᱚᱱᱟᱛᱮ ᱫᱟᱠᱟᱭ ᱦᱤᱞᱳᱜ ᱥᱤᱸᱜᱟᱹᱲ ᱵᱮᱲᱟ ᱜᱟᱹᱭ ᱫᱟᱬᱟ ᱨᱮᱠᱚ ᱥᱮᱨᱮᱧ ᱟᱠᱟᱫ, ᱚᱠᱚᱭ ᱜᱟᱹᱭᱮ ᱰᱷᱤᱞᱟᱹᱣ ᱮᱭᱟ, ᱞᱩᱠᱷᱤ ᱵᱟᱭ ᱥᱟᱦᱟᱣ ᱮᱭᱟ᱾ ᱚᱠᱚᱭ ᱵᱤᱛᱠᱤᱞ ᱰᱷᱤᱞᱟᱹᱣ ᱮᱭᱟ, ᱫᱩᱠᱮ ᱵᱷᱩᱸᱡᱟᱹᱣᱟ᱾ ᱜᱟᱹᱭ ᱫᱚᱭ ᱱᱮᱦᱚᱨᱟ ᱫᱚ ᱡᱟᱦᱮᱨ ᱞᱩᱠᱷᱤ ᱴᱷᱮᱱ, ᱵᱤᱛᱠᱤᱞ ᱫᱚᱭ ᱱᱮᱦᱚᱨᱟ ᱫᱚ ᱢᱟᱨᱟᱝ ᱵᱩᱨᱩ ᱴᱷᱮᱱ᱾ ᱥᱤᱨᱟᱹ ᱜᱟᱹᱭ ᱫᱤᱯᱤᱞ ᱠᱟᱛᱮ ᱞᱩᱠᱷᱤ ᱫᱚᱭ ᱟᱹᱜᱩ ᱞᱮᱫᱮ, ᱚᱱᱟ ᱛᱮᱵᱚ ᱛᱚᱞ ᱟᱠᱚ ᱵᱚᱦᱚᱜ ᱨᱮ ᱦᱩᱲᱩ ᱜᱮᱞᱮ᱾ ᱱᱚᱜᱼᱚᱭ ᱱᱚᱝᱠᱟ ᱥᱚᱦᱨᱟᱭ ᱱᱟᱜᱟᱢ ᱠᱟᱛᱷᱟ ᱢᱮᱱᱟᱜᱼᱟ᱾ ᱚᱱᱟᱛᱮ ᱠᱟᱛᱷᱟ ᱛᱟᱹᱯᱩᱜ ᱧᱟᱢᱮᱱᱟ ᱪᱤ ᱥᱤᱨᱟᱹ ᱜᱟᱹᱭ ᱫᱤᱯᱤᱞ ᱟᱹᱜᱩ ᱞᱩᱠᱷᱤ ᱫᱚᱭ ᱥᱟᱦᱟᱨᱟ, ᱦᱩᱲᱩ ᱪᱟᱣᱞᱮ ᱟᱨ ᱫᱷᱚᱱ ᱫᱩᱨᱤᱵ ᱟᱨ ᱜᱟᱹᱭ ᱠᱚ ᱥᱟᱨᱦᱟᱣ ᱠᱚ ᱞᱟᱹᱜᱤᱫ ᱯᱟᱨᱟᱵᱽ ᱠᱟᱱᱟ᱾ ᱚᱱᱟᱛᱮ ᱥᱚᱦᱨᱟᱭ ᱯᱟᱨᱟᱵᱽ ᱫᱚ ᱟᱫᱚ ᱮᱴᱟᱜ ᱡᱟᱹᱛ ᱠᱚ ᱥᱟᱶ ᱥᱮᱵᱮᱫ ᱠᱟᱛᱮ ᱵᱟᱹᱭ ᱢᱚᱱ ᱦᱚᱲᱟᱜ ᱛᱚᱦᱚᱨ ᱛᱮ ᱟᱹᱛᱩ ᱫᱤᱥᱚᱢ ᱞᱟᱲᱟᱣᱱᱟ ᱠᱷᱟᱹᱛᱤᱨ ᱫᱟᱸᱥᱟᱭ ᱪᱟᱸᱫᱚ ᱩᱣᱟᱹᱥ ᱠᱷᱚᱱ ᱵᱚᱱ ᱯᱟᱨᱟᱵᱚᱜ ᱠᱟᱱᱟ᱾ ᱵᱟᱝ ᱫᱚ ᱦᱚᱲ ᱜᱮᱵᱚᱱ ᱵᱟᱹᱲᱤᱡ, ᱵᱟᱝ ᱫᱚ ᱢᱚᱱ ᱜᱮ ᱵᱟᱹᱲᱤᱡ᱾ ᱢᱟᱹᱭᱞᱟᱹ ᱢᱟᱹᱞᱪᱷᱟᱹᱜ ᱞᱩᱜᱽᱲᱤ ᱞᱮᱠᱟ ᱟᱵᱚᱣᱟᱜ ᱥᱟᱶᱛᱟ ᱟᱵᱚ ᱜᱮᱵᱚᱱ ᱜᱟᱹᱨᱩᱭ ᱴᱟᱹᱯᱩᱭ ᱪᱟᱵᱟ ᱠᱮᱜᱼᱟ᱾ ᱥᱚᱦᱨᱟᱭ ᱯᱟᱨᱟᱵᱽ ᱢᱟᱲᱟᱝ ᱦᱤᱞᱳᱜ ᱫᱚ ᱜᱚᱲᱟ ᱠᱚ ᱯᱮᱨᱮᱡ ᱵᱟᱲᱟ ᱠᱟᱛᱮ ᱜᱚᱴᱟ ᱠᱚ ᱥᱟᱯᱷᱟ ᱵᱟᱲᱟᱭᱟ᱾ ᱫᱚᱥᱟᱨ ᱦᱤᱞᱳᱜ ᱫᱚ ᱥᱚᱦᱨᱟᱭ ᱯᱟᱨᱟᱵᱽ᱾ ᱤᱱᱟᱹ ᱦᱤᱞᱳᱜ ᱫᱚ ᱜᱟᱹᱭ ᱜᱚᱲᱟ ᱥᱟᱶᱛᱮ ᱚᱲᱟᱜ ᱟᱨ ᱨᱟᱪᱟ ᱠᱚ ᱜᱩᱨᱤᱡ ᱯᱷᱟᱨᱪᱟ ᱠᱟᱛᱮ ᱜᱟᱹᱭ ᱠᱚᱵᱚᱱ ᱩᱢ ᱟᱹᱨᱩᱵ ᱛᱩᱯᱩ ᱯᱷᱟᱨᱪᱟ ᱵᱟᱲᱟ ᱠᱚᱣᱟ᱾ ᱟᱨ ᱵᱮᱨ ᱮ ᱛᱚᱨᱟᱫ ᱞᱮᱱᱠᱷᱟᱱ ᱫᱚ ᱟᱫᱚ ᱜᱚᱰ ᱞᱮᱵᱮᱫ ᱵᱚᱱ ᱤᱫᱤ ᱠᱚᱣᱟ᱾ ᱜᱚᱰ ᱵᱚᱸᱜᱟ ᱦᱤᱞᱳᱜᱟᱜ ᱠᱟᱛᱷᱟ᱾ ᱜᱚᱰ ᱵᱚᱸᱜᱟ ᱫᱚ ᱡᱟᱦᱮᱨ ᱨᱮᱫᱚ ᱵᱟᱵᱚᱱ ᱵᱚᱸᱜᱟᱭᱟ, ᱚᱱᱟ ᱫᱚ ᱴᱟᱺᱰᱤ ᱨᱮᱵᱚᱱ ᱵᱚᱸᱜᱟᱭᱟ᱾ ᱜᱚᱰ ᱞᱮᱵᱮᱫ ᱫᱚ ᱠᱟᱞᱚᱴ ᱮᱸᱜᱟ ᱟᱜ ᱮᱦᱚᱵ ᱵᱤᱞᱤ ᱜᱮ ᱵᱚᱸᱜᱟ ᱴᱷᱟᱶ ᱠᱷᱚᱸᱰ ᱨᱮᱫᱚ ᱡᱟᱦᱮᱨ ᱮᱨᱟ ᱧᱩᱛᱩᱢ ᱛᱮᱵᱚᱱ ᱫᱚᱲᱚᱢᱟ ᱟᱨ ᱚᱱᱟ ᱜᱮ ᱜᱟᱹᱭ ᱫᱚᱵᱚᱱ ᱞᱮᱵᱮᱫ ᱦᱚᱪᱚ ᱠᱚᱣᱟ᱾ ᱚᱱᱟ ᱜᱚᱰ ᱱᱟᱹᱯᱤᱛ ᱫᱚᱲᱚᱢ ᱵᱤᱞᱤ ᱠᱚ ᱞᱮᱵᱮᱫ ᱦᱚᱪᱚ ᱠᱮᱫ ᱠᱚ ᱛᱟᱭᱚᱢ ᱫᱚ ᱡᱟᱦᱟᱸᱭ ᱜᱟᱹᱭ ᱪᱮ ᱫᱟᱢᱠᱚᱢᱮ ᱞᱮᱵᱮᱫᱟ, ᱩᱱᱤ ᱫᱚ ᱱᱟᱭᱠᱮ ᱡᱟᱸᱜᱟ ᱨᱮ ᱟᱨ ᱵᱚᱦᱚᱜ ᱨᱮ ᱫᱟᱜ ᱮ ᱟᱨᱮᱡ ᱟᱹᱨᱩᱵ ᱛᱤᱨᱯᱤᱭᱟᱭ ᱛᱮ ᱢᱚᱞᱚᱝ ᱨᱮ ᱦᱚᱞᱚᱝ ᱮ ᱛᱟᱯᱟᱜ ᱟᱭᱟ, ᱫᱮᱨᱮᱧ ᱨᱮ ᱥᱩᱱᱩᱢ ᱮ ᱚᱡᱚᱜ ᱟᱭᱟ ᱟᱨ ᱢᱚᱞᱚᱝ ᱨᱮ ᱥᱤᱸᱫᱩᱨ ᱮ ᱴᱤᱰᱟᱹᱜ ᱟᱭᱟ᱾ ᱤᱱᱟᱹ ᱠᱟᱛᱮ ᱫᱚ ᱟᱹᱥᱟᱹᱢᱤ ᱨᱟᱹᱥᱠᱟᱹ ᱛᱮᱠᱚ ᱜᱷᱚᱬᱟᱭᱟ ᱟᱨ ᱫᱚᱥᱟᱨ ᱥᱮᱨᱢᱟ ᱫᱚ ᱨᱟᱹᱥᱠᱟᱹ ᱛᱮ ᱢᱤᱫ ᱴᱩᱠᱩᱡ ᱦᱟᱺᱰᱤ ᱮᱢᱚᱜᱼᱟ᱾ ᱟᱫᱚ ᱚᱱᱟ ᱦᱚᱸ ᱡᱟᱦᱮᱨ ᱨᱮᱠᱚ ᱵᱚᱸᱜᱟᱭᱟ᱾ ᱤᱱᱟᱹ ᱠᱟᱛᱮ ᱚᱲᱟᱜ ᱛᱮᱠᱚ ᱪᱟᱞᱟᱜᱼᱟ᱾ ᱱᱟᱭᱠᱮ ᱠᱚ ᱥᱮᱴᱮᱨᱮᱭᱟ ᱚᱲᱟᱜ ᱛᱮ᱾ ᱚᱸᱰᱮ ᱜᱟᱞᱚᱪ ᱵᱟᱲᱟ ᱠᱟᱛᱮ ᱦᱟᱺᱰᱤ ᱠᱚ ᱧᱩᱭᱟ ᱟᱨ ᱠᱚ ᱟᱯᱟᱱ ᱟᱹᱯᱤᱱᱚᱜᱼᱟ᱾ ᱫᱟᱠᱟ ᱠᱚ ᱡᱚᱢ ᱵᱟᱲᱟ ᱠᱟᱛᱮ ᱜᱟᱹᱭ ᱫᱟᱬᱟ ᱠᱚ ᱞᱟᱹᱜᱤᱫ ᱡᱚᱜᱽ ᱢᱟᱹᱡᱷᱤ ᱠᱤᱱ ᱦᱚᱦᱚᱭᱟ᱾ ᱟᱫᱚ ᱥᱟᱱᱟᱢ ᱠᱚᱲᱟ ᱠᱚ ᱚᱰᱚᱠ ᱠᱟᱛᱮ ᱜᱟᱹᱭ ᱠᱚ ᱫᱟᱬᱟ ᱟᱠᱚᱣᱟ᱾ ᱤᱱᱟᱹᱜ ᱛᱮᱜᱮ ᱠᱩᱲᱤ ᱠᱚᱦᱚᱸ ᱥᱤᱸᱜᱟᱹᱲ ᱵᱮᱲᱟ ᱫᱤᱭᱟᱹᱲᱟ ᱵᱟᱹᱛᱤ ᱟᱱᱛᱮ ᱜᱟᱹᱭ ᱪᱩᱢᱟᱹᱲᱟ ᱠᱚ ᱚᱰᱚᱠᱮᱱᱟ᱾ ᱦᱟᱴᱟᱜ ᱨᱮ ᱟᱫᱣᱟ ᱪᱟᱣᱞᱮ, ᱫᱷᱩᱵᱤ ᱜᱷᱟᱥ, ᱦᱚᱞᱚᱝ ᱰᱩᱸᱵᱩᱜ, ᱜᱩᱨᱤᱡ ᱰᱩᱸᱵᱩᱜ ᱮᱢᱟᱱ ᱦᱮᱨᱢᱮᱫ ᱠᱟᱛᱮ ᱜᱟᱹᱭ ᱠᱚ ᱱᱮᱦᱚᱨ ᱪᱩᱢᱟᱹᱲᱟ ᱠᱚᱣᱟ᱾ ᱱᱚᱝᱠᱟ ᱜᱮ ᱞᱮᱠᱟᱱ ᱞᱮᱠᱟᱱ ᱥᱮᱨᱮᱧ, ᱟᱹᱰᱤ ᱞᱮᱠᱟᱱ ᱥᱮᱨᱮᱧ ᱛᱮᱠᱚ ᱱᱮᱦᱚᱨ ᱪᱩᱢᱟᱹᱲᱟ ᱠᱚᱣᱟ ᱟᱨ ᱟᱫᱣᱟ ᱪᱟᱣᱞᱮ ᱛᱮᱠᱚ ᱮᱨ ᱡᱟᱹᱛᱤ ᱠᱚᱣᱟ᱾ ᱤᱱᱠᱟᱹ ᱵᱟᱲᱟ ᱠᱚᱛᱮ ᱜᱮ ᱥᱤᱸᱜᱟᱹᱲ ᱦᱚᱸ ᱡᱚᱦᱚᱱᱟ ᱠᱷᱟᱱ ᱜᱮ ᱡᱚᱜᱽ ᱢᱟᱹᱡᱷᱤ ᱜᱟᱹᱭ ᱫᱟᱬᱟ ᱠᱚᱲᱟ ᱠᱚ ᱟᱱᱛᱮ ᱥᱮᱴᱮᱨ ᱦᱤᱡᱩᱜ ᱟᱠᱚ ᱢᱟᱹᱡᱷᱤ ᱚᱲᱟᱜ᱾ ᱮᱛᱚᱦᱚᱵ ᱨᱮᱫᱚ ᱢᱟᱹᱡᱷᱤ ᱚᱲᱟᱜ ᱨᱤᱱ ᱢᱟᱲᱟᱝ ᱜᱟᱹᱭ ᱠᱚ ᱫᱟᱬᱟ ᱟᱠᱚᱣᱟ, ᱢᱮᱱᱫᱚ ᱠᱚ ᱪᱩᱢᱟᱹᱲᱟ ᱠᱚᱣᱟ᱾ ᱫᱟᱠᱟᱭ ᱦᱤᱞᱳᱜ ᱠᱟᱹᱢᱤ ᱦᱚᱨᱟ᱾ ᱤᱱᱠᱟᱹ ᱛᱮᱜᱮ ᱫᱚᱥᱟᱨ ᱦᱤᱞᱳᱜ ᱟᱸᱜᱟ ᱢᱟᱨᱥᱟᱞ ᱮᱱᱟ᱾ ᱜᱟᱹᱭ ᱫᱟᱬᱟ ᱠᱚᱲᱟ ᱠᱚᱦᱚᱸ ᱥᱮᱛᱟᱜ ᱫᱚ ᱦᱟᱺᱰᱤ ᱪᱟᱠᱷᱱᱟ ᱱᱟᱹᱯᱤᱛ ᱩᱛᱩ ᱟᱲᱟᱜ ᱠᱚᱠᱚ ᱡᱟᱜᱟᱨᱱᱟ ᱛᱟᱨᱟ ᱞᱮᱜᱼᱟ᱾ ᱛᱟᱭᱚᱢ ᱚᱱᱠᱟ ᱤᱥᱤᱱ ᱵᱟᱲᱟ ᱠᱟᱛᱮ ᱠᱚ ᱡᱚᱢ ᱢᱤᱫᱟ᱾ ᱟᱫᱚ ᱟᱹᱰᱤ ᱞᱮᱠᱟᱱᱟᱜ ᱢᱮᱥᱟ ᱟᱠᱟᱱ ᱛᱮ ᱱᱚᱣᱟ ᱫᱚ ᱡᱟᱜᱽᱨᱟᱱᱟ ᱥᱚᱲᱮ ᱢᱮᱱᱛᱮ ᱠᱚᱦᱚᱸ ᱠᱚ ᱢᱮᱱᱟ᱾ ᱚᱱᱟ ᱠᱚ ᱡᱚᱢ ᱧᱩ ᱵᱟᱲᱟ ᱠᱟᱛᱮ ᱟᱫᱚ ᱰᱟᱱᱴᱟ ᱠᱚ ᱮᱱᱮᱡᱼᱟ᱾ ᱤᱱᱟᱹ ᱛᱮᱜᱮ ᱠᱤᱫᱩᱵ ᱵᱟᱥᱟᱝ ᱛᱟᱨᱟᱥᱤᱧ ᱚᱠᱛᱚ ᱦᱚᱸ ᱦᱩᱭᱩᱜᱼᱟ᱾ ᱟᱫᱚ ᱥᱟᱱᱟᱢ ᱚᱲᱟᱜ ᱨᱤᱱ ᱟᱥᱟᱢᱤ ᱠᱚᱜᱮ ᱟᱨᱟᱬ ᱟᱹᱨᱩᱵ ᱥᱟᱶᱛᱮ ᱫᱷᱟᱣᱟ ᱤᱨᱩᱜ ᱠᱚ ᱥᱮᱱᱚᱜᱼᱟ᱾ ᱚᱱᱛᱮ ᱠᱷᱚᱱ ᱨᱩᱣᱟᱹᱲ ᱵᱟᱲᱟ ᱛᱮ ᱫᱚ ᱠᱩᱲᱤ ᱠᱚ ᱨᱟᱪᱟᱨᱮ ᱦᱩᱰᱤᱧ ᱫᱷᱟᱨᱟ ᱯᱩᱱ ᱠᱚᱬ ᱛᱮ ᱜᱩᱨᱤᱡ ᱠᱟᱛᱮ ᱦᱚᱞᱚᱝ ᱫᱟᱜ ᱛᱮ ᱴᱤᱰᱟᱹᱜ ᱟᱹᱪᱩᱨ ᱠᱟᱜᱼᱟ ᱠᱚ᱾ ᱚᱱᱟ ᱴᱷᱟᱶ ᱨᱮ ᱫᱷᱟᱣᱟ ᱫᱚᱠᱚ ᱫᱚᱦᱚᱭᱟ᱾ ᱤᱱᱟᱹ ᱠᱟᱛᱮ ᱟᱨᱟᱬ ᱨᱮᱦᱚᱸ ᱯᱮ ᱴᱷᱮᱱ ᱦᱚᱞᱚᱝ ᱠᱚ ᱛᱟᱯᱟᱜ ᱛᱮ ᱠᱚ ᱥᱤᱸᱫᱩᱨᱟᱜᱼᱟ᱾ ᱡᱚᱜᱽ ᱢᱟᱹᱡᱷᱤ ᱠᱚᱲᱟ ᱠᱤᱱ ᱦᱚᱸ ᱢᱟᱹᱡᱷᱤ ᱚᱲᱟᱜ ᱨᱮᱱᱟᱜ ᱫᱷᱟᱣᱟ ᱠᱤᱱ ᱯᱮᱴᱮᱨ ᱜᱟᱛᱷᱟᱣᱟ᱾ ᱥᱮᱨᱮᱧ ᱥᱮᱨᱮᱧ ᱛᱮ ᱫᱷᱟᱣᱟ ᱠᱤᱱ ᱜᱟᱛᱷᱟᱣ ᱜᱟᱞᱟᱝ ᱤᱫᱤᱭᱟ᱾ ᱤᱱᱟᱹᱜ ᱛᱮᱜᱮ ᱠᱩᱲᱤ ᱠᱚᱦᱚᱸ ᱥᱤᱨᱟᱹ ᱜᱟᱹᱭ ᱫᱟᱨᱟᱢ ᱫᱟᱜ ᱞᱟᱹᱜᱤᱫ ᱛᱮ ᱠᱩᱞᱦᱤ ᱫᱩᱣᱟᱹᱨ ᱠᱷᱚᱱᱟᱜ ᱜᱚᱲᱟ ᱫᱩᱣᱟᱹᱨ ᱦᱟᱹᱵᱤᱡ ᱚᱞ ᱵᱟᱦᱟ ᱠᱚ ᱜᱟᱞᱟᱝ ᱟᱹᱜᱩᱭᱟ᱾ ᱤᱱᱠᱟᱹ ᱵᱟᱲᱟ ᱛᱮᱜᱮ ᱛᱟᱭᱚᱢ ᱫᱚ ᱢᱟᱹᱡᱷᱤ ᱪᱷᱟᱴᱠᱟ ᱨᱮ ᱠᱷᱩᱱᱴᱤ ᱵᱤᱫ ᱞᱟᱹᱜᱤᱫ ᱜᱟᱰᱞᱟᱜ ᱠᱤᱱ ᱞᱟ ᱤᱫᱤᱭᱟ᱾ ᱥᱮᱨᱮᱧ ᱥᱮᱨᱮᱧ ᱛᱮ ᱜᱟᱰᱞᱟᱜ ᱞᱟ ᱠᱟᱛᱮ ᱠᱷᱩᱱᱴᱤ ᱠᱚ ᱠᱤᱱ ᱵᱤᱫ ᱛᱟᱨᱟ ᱠᱟᱜᱼᱟ᱾ ᱤᱱᱟᱹ ᱠᱟᱛᱮ ᱠᱷᱩᱱᱴᱤ ᱨᱮ ᱠᱷᱩᱱᱴᱟᱹᱣ ᱱᱟᱹᱯᱤᱛ ᱜᱟᱹᱭ ᱛᱚᱞᱮ ᱞᱟᱹᱜᱤᱫ ᱠᱤᱱ ᱟᱸᱫᱮ ᱟᱠᱚᱣᱟ᱾ ᱠᱷᱟᱱ ᱜᱮ ᱠᱩᱲᱤ ᱠᱚᱦᱚᱸ ᱠᱷᱩᱱᱴᱤ ᱯᱷᱮᱰᱟᱛ ᱨᱮ ᱯᱩᱱ ᱠᱚᱬ ᱠᱚ ᱜᱩᱨᱤᱡᱟ ᱟᱨ ᱚᱱᱟ ᱨᱮ ᱦᱚᱞᱚᱝ ᱫᱟᱜ ᱛᱮᱠᱚ ᱴᱤᱰᱟᱹᱜ ᱵᱟᱦᱟᱭᱟ᱾ ᱛᱟᱭᱚᱢ ᱚᱱᱟ ᱠᱷᱩᱱᱴᱤ ᱠᱚ ᱨᱮᱜᱮ ᱜᱟᱹᱭ ᱫᱚᱠᱚ ᱛᱚᱞ ᱠᱚᱣᱟ᱾ ᱛᱟᱭᱚᱢ ᱠᱩᱲᱤ ᱠᱚᱦᱚᱸ ᱦᱟᱴᱟᱜ ᱨᱮ ᱫᱷᱩᱵᱤ ᱛᱟᱥᱟᱱ, ᱟᱫᱣᱟ ᱪᱟᱣᱞᱮ, ᱦᱚᱞᱚᱝ, ᱰᱩᱸᱵᱩᱜ, ᱦᱮᱨᱢᱮᱫ ᱟᱨ ᱞᱚᱴᱟ ᱫᱟᱜ ᱥᱟᱵ ᱠᱟᱛᱮ ᱜᱟᱹᱭ ᱪᱩᱢᱟᱹᱲᱟ ᱠᱚ ᱚᱰᱚᱠᱚᱜᱼᱟ᱾ ᱤᱱᱟᱹ ᱠᱷᱟᱱ ᱜᱮ ᱡᱚᱜᱚ ᱠᱤᱱ ᱫᱚ ᱛᱩᱢᱫᱟᱜ ᱜᱚᱜ ᱠᱟᱛᱮ ᱯᱚᱨᱡᱟ ᱠᱚ ᱥᱟᱶ ᱜᱟᱹᱭ ᱪᱟᱨᱦᱟᱣ ᱠᱚ ᱚᱰᱚᱠᱚᱜᱼᱟ᱾ ᱟᱫᱚ ᱠᱷᱩᱱᱴᱟᱹᱣ ᱠᱚ ᱵᱮᱲᱟ ᱨᱮ ᱠᱩᱲᱤ ᱠᱚᱠᱚ ᱟᱨ ᱠᱚᱲᱟ ᱠᱚᱠᱚ ᱥᱮᱨᱮᱧ ᱡᱚᱝᱟ᱾ ᱱᱚᱝᱠᱟ ᱵᱟᱲᱟ ᱠᱟᱛᱮ ᱟᱫᱚ ᱢᱟᱹᱡᱷᱤ ᱠᱚᱨᱮᱱ ᱜᱟᱹᱭ ᱠᱚ ᱯᱮ ᱫᱷᱟᱣ ᱠᱚ ᱪᱟᱨᱦᱟᱣ ᱯᱩᱨᱟᱹᱣ ᱠᱮᱫ ᱠᱚ ᱛᱟᱭᱚᱢ ᱠᱷᱟᱹᱲ ᱠᱟᱠᱚ ᱞᱟᱹᱜᱤᱫ ᱡᱚᱜᱽ ᱢᱟᱹᱡᱷᱤ ᱠᱤᱱ ᱟᱸᱫᱮ ᱟᱠᱚᱣᱟ᱾ ᱟᱲᱟᱜ ᱠᱚ ᱦᱤᱞᱳᱜ ᱠᱟᱹᱢᱤ ᱦᱚᱨᱟ᱾ ᱟᱸᱜᱟᱭᱮᱱᱟ ᱫᱚᱥᱟᱨ ᱦᱤᱞᱳᱜ ᱟᱲᱟᱜ ᱠᱚ ᱢᱟᱦᱟ᱾ ᱟᱨ ᱛᱮᱦᱮᱧ ᱫᱚ ᱥᱟᱱᱟᱢ ᱯᱚᱨᱡᱟ ᱠᱚᱦᱚᱸ ᱜᱟᱹᱭ ᱠᱚ ᱠᱷᱩᱱᱴᱟᱹᱣ ᱠᱚᱣᱟ᱾ ᱟᱯᱟᱱ ᱟᱹᱯᱤᱱ ᱪᱷᱟᱴᱠᱟ ᱨᱮ ᱠᱷᱩᱱᱴᱤ ᱠᱚ ᱵᱤᱫ ᱵᱟᱲᱟᱭ ᱛᱮ ᱠᱩᱲᱤ ᱠᱚᱦᱚᱸ ᱚᱱᱟ ᱠᱷᱩᱱᱴᱤ ᱯᱷᱮᱰᱟᱛ ᱨᱮ ᱯᱩᱱ ᱠᱚᱬ ᱨᱮ ᱜᱩᱨᱤᱡ ᱠᱟᱛᱮ ᱦᱚᱞᱚᱝ ᱫᱟᱜ ᱠᱚ ᱴᱤᱰᱟᱹᱜᱟ᱾ ᱤᱱᱟᱹ ᱛᱮᱜᱮ ᱡᱚᱜᱽ ᱢᱟᱹᱡᱷᱤ ᱠᱤᱱ ᱦᱚᱸ ᱚᱲᱟᱜ ᱯᱤᱪᱷᱤ ᱫᱷᱟᱣᱟ ᱠᱤᱱ ᱜᱟᱛᱷᱟᱣ ᱦᱩᱭᱟ᱾ ᱤᱱᱟᱹ ᱠᱟᱛᱮ ᱥᱟᱱᱟᱢ ᱠᱚᱜᱮ ᱜᱟᱹᱭ ᱠᱚ ᱚᱰᱚᱠ ᱠᱚᱛᱮ ᱨᱟᱹᱥᱠᱟᱹ ᱜᱮᱠᱚ ᱠᱷᱩᱱᱴᱟᱹᱣ ᱠᱚᱣᱟ᱾ ᱟᱨ ᱛᱮᱦᱮᱧ ᱫᱚ ᱱᱮᱣᱛᱟ ᱵᱟᱨᱛᱮ ᱯᱮᱲᱟ ᱠᱚ ᱡᱮᱢᱚᱱ ᱦᱟᱛᱚᱢ ᱠᱩᱢᱟᱹᱝ, ᱦᱚᱯᱚᱱ ᱮᱨᱟ ᱢᱮᱥᱨᱟ, ᱫᱟᱹᱭ ᱛᱮᱧᱟᱝ, ᱫᱮ ᱵᱷᱟᱹᱜᱤᱱ ᱮᱢᱟᱱ ᱠᱚᱵᱚᱱ ᱢᱟᱹᱱ ᱵᱮᱵᱷᱟᱨ ᱠᱚᱣᱟ᱾ ᱪᱤᱠᱟᱹᱛᱮ ᱩᱱᱠᱩ ᱫᱚ ᱢᱮᱱᱮᱛ ᱯᱮᱲᱟ ᱫᱚᱠᱚ ᱵᱚᱸᱜᱟ ᱵᱟᱨᱟᱵᱟᱹᱨᱤ ᱠᱚ ᱠᱟᱱᱟ ᱠᱚ᱾ ᱚᱱᱟᱛᱮ ᱩᱱᱠᱩ ᱠᱚ ᱯᱮᱲᱟ ᱯᱩᱨᱵᱷᱩ ᱵᱚᱱ ᱢᱮᱛᱟ ᱠᱚᱣᱟ, ᱵᱚᱸᱜᱟ ᱵᱟᱨᱟᱵᱟᱹᱨᱤ ᱵᱚᱱ ᱢᱟᱱᱚᱛ ᱠᱚᱣᱟ᱾ ᱚᱱᱟ ᱛᱮᱜᱮ ᱛᱚ ᱯᱮᱲᱟ ᱠᱚᱢᱟ ᱯᱟᱹᱱᱟᱹᱦᱤ ᱦᱚᱨᱚᱜ ᱠᱟᱛᱮ ᱵᱟᱵᱚᱱ ᱡᱚᱦᱟᱨ ᱟᱠᱚᱣᱟ᱾ ᱢᱚᱬᱮᱭᱟᱱᱟᱜ ᱦᱤᱞᱳᱜ ᱫᱚ ᱡᱟᱡᱽᱞᱮ ᱟᱨ ᱵᱟᱝ ᱯᱮᱴᱮᱡ ᱞᱟᱹᱯᱩᱜ ᱵᱚᱱ ᱢᱮᱛᱟᱜ ᱠᱟᱱᱟ᱾ ᱤᱱᱟᱹ ᱦᱤᱞᱳᱜ ᱫᱚ ᱡᱚᱜᱽ ᱢᱟᱹᱡᱷᱤ ᱠᱤᱱ ᱯᱮ ᱦᱟᱲᱟᱢ ᱯᱮ ᱵᱩᱲᱦᱤ ᱠᱤᱱ ᱧᱟᱢ ᱥᱟᱢᱴᱟᱣ ᱠᱚᱣᱟ᱾ ᱤᱱᱟᱹ ᱠᱟᱛᱮ ᱡᱚᱜᱽ ᱚᱲᱟᱜ ᱨᱮ ᱥᱟᱢᱟᱝ ᱫᱟᱯᱨᱟᱢ ᱵᱮᱨ ᱨᱟᱠᱟᱵ ᱵᱮᱨ ᱦᱟᱹᱥᱩᱨ ᱥᱟᱢᱟᱝ ᱦᱚᱪᱚ ᱠᱟᱛᱮ ᱠᱤᱱ ᱫᱩᱲᱩᱵ ᱠᱚᱣᱟ ᱟᱨ ᱠᱚ ᱚᱡᱚᱜ ᱡᱟᱯᱟᱜ ᱠᱚᱣᱟ, ᱥᱟᱶᱛᱮ ᱵᱟᱦᱟ ᱥᱤᱸᱫᱩᱨ ᱦᱚᱸᱠᱚ ᱞᱟᱜᱟᱣ ᱟᱠᱚᱣᱟ᱾ ᱥᱟᱡᱽ ᱥᱤᱸᱜᱟᱹᱨ ᱠᱚᱦᱚᱸ ᱠᱚ ᱦᱚᱨᱚᱜ ᱠᱚᱣᱟ᱾ ᱤᱱᱟᱹ ᱛᱮᱠᱚ ᱚᱡᱚᱜ ᱡᱟᱯᱟᱜ ᱦᱩᱭ ᱠᱮᱫ ᱠᱚᱣᱟ᱾ ᱟᱫᱚ ᱛᱟᱭᱚᱢ ᱫᱚ ᱵᱚᱸᱜᱟ ᱵᱩᱨᱩ ᱠᱚ ᱮᱛᱚᱦᱚᱵᱟ᱾ ᱵᱚᱸᱜᱟ ᱵᱩᱨᱩ ᱢᱟᱲᱟᱝ ᱛᱮ ᱯᱮ ᱦᱟᱲᱟᱢ ᱠᱚ ᱥᱟᱢᱟᱝ ᱨᱮ ᱥᱟᱠᱟᱢ ᱠᱚ ᱠᱚ ᱫᱚᱦᱚ ᱤᱫᱤᱭᱟ᱾ ᱚᱱᱟ ᱫᱚ ᱡᱚᱛᱚ ᱮᱛᱚᱢ ᱥᱮᱦᱮᱫ ᱜᱮᱠᱚ ᱵᱚᱦᱚᱜᱟ᱾ ᱯᱮ ᱵᱩᱲᱦᱤ ᱴᱷᱮᱱ ᱦᱚᱸ ᱚᱱᱠᱟ ᱜᱮ ᱥᱟᱠᱟᱢ ᱠᱚ ᱫᱚᱦᱚᱭᱟ, ᱵᱟᱠᱚ ᱩᱞᱴᱟᱹᱣᱟ᱾ ᱤᱱᱟᱹ ᱠᱟᱛᱮ ᱯᱷᱩᱲᱩᱜ ᱦᱚᱸ ᱚᱱᱠᱟ ᱜᱮ ᱦᱟᱹᱨᱩᱵ ᱛᱮ ᱟᱨ ᱚᱱᱛᱮ ᱜᱮᱠᱚ ᱵᱚᱦᱚᱜᱟ᱾ ᱤᱱᱟᱹ ᱠᱟᱛᱮ ᱫᱚᱠᱚ ᱜᱟᱞᱚᱪᱟ᱾ ᱜᱟᱞᱚᱪ ᱯᱮ ᱦᱟᱲᱟᱢ ᱵᱩᱲᱦᱤ ᱠᱚ᱾ ᱫᱤᱠᱷᱤ ᱵᱟᱵᱟ ᱢᱟᱹᱡᱷᱤ, ᱚᱛ ᱪᱮᱛᱟᱱ ᱥᱟᱠᱟᱢ, ᱥᱟᱠᱟᱢ ᱪᱮᱛᱟᱱ ᱯᱷᱩᱲᱩᱜ, ᱪᱟᱸᱫᱚ ᱨᱟᱠᱟᱵ ᱪᱟᱸᱫᱚ ᱦᱟᱹᱥᱩᱨ ᱯᱮ ᱥᱟᱢᱟᱝ ᱦᱚᱪᱚ ᱠᱮᱫ ᱞᱮᱭᱟ᱾ ᱪᱮᱫ ᱱᱟᱹᱯᱤᱛ ᱚᱱᱟ ᱠᱟᱛᱷᱟ ᱜᱮ ᱞᱟᱹᱭ ᱠᱩᱲᱤ ᱠᱟᱛᱷᱟ ᱠᱩᱲᱤᱭᱟᱞᱮ ᱯᱮ᱾" ᱢᱚᱬᱮ ᱦᱚᱲ ᱠᱚ, "ᱦᱳᱭ, ᱟᱯᱮ ᱜᱮ ᱟᱭᱳ ᱵᱟᱵᱟ, ᱯᱮ ᱦᱟᱲᱟᱢ ᱯᱮ ᱵᱩᱲᱦᱤ ᱞᱮ ᱫᱩᱲᱩᱵ ᱟᱠᱟᱫ ᱯᱮᱭᱟ᱾ ᱛᱮᱦᱮᱧ ᱠᱷᱚᱱ ᱫᱚ ᱞᱩᱛᱩᱨ ᱠᱚ ᱛᱚᱵᱮᱫ ᱮᱥᱮᱫ ᱠᱟᱜ ᱯᱮ᱾" ᱤᱱᱟᱹ ᱠᱟᱛᱮ ᱫᱚ ᱛᱟᱭᱚᱢ ᱦᱟᱹᱨᱩᱵ ᱟᱠᱟᱱ ᱯᱷᱩᱲᱩᱜ ᱠᱚ ᱥᱚᱡᱷᱮ ᱨᱩᱣᱟᱹᱲ ᱠᱮᱜᱼᱟ᱾ ᱮᱴᱟᱜ ᱯᱷᱩᱲᱩᱜ ᱨᱮ ᱦᱟᱺᱰᱤ ᱠᱚ ᱮᱢᱟᱫ ᱠᱚᱣᱟ᱾ ᱤᱱᱠᱟᱹ ᱵᱟᱲᱟ ᱛᱮᱜᱮ ᱚᱠᱛᱚ ᱦᱚᱸ ᱦᱩᱭ ᱤᱫᱤᱭᱮᱱᱟ᱾ ᱧᱩ ᱵᱟᱲᱟ ᱠᱟᱛᱮ ᱟᱫᱚ ᱩᱱᱠᱩ ᱦᱟᱲᱟᱢ ᱵᱩᱲᱦᱤ ᱦᱚᱸᱠᱚ ᱵᱮᱨᱮᱫ ᱤᱫᱤᱭᱮᱱᱟ᱾ ᱟᱫᱚ ᱮᱱᱮᱡ ᱠᱚ ᱮᱦᱚᱵ ᱤᱫᱤ ᱠᱮᱜᱼᱟ᱾ ᱛᱩᱢᱫᱟᱜ ᱨᱩ ᱦᱚᱸ ᱪᱟᱹᱞᱩᱭᱮᱱᱟ᱾ ᱟᱨ ᱱᱚᱝᱠᱟ ᱜᱮ ᱚᱲᱟᱜ ᱯᱤᱪᱷᱤ ᱠᱚ ᱮᱱᱮᱡ ᱤᱫᱤᱭᱟ ᱟᱨ ᱪᱟᱣᱞᱮ ᱦᱩᱲᱩ ᱠᱚᱠᱚ ᱠᱚᱭ ᱛᱟᱨᱟᱭᱟ᱾ ᱚᱱᱟ ᱥᱟᱶᱛᱮ ᱨᱟᱪᱟᱨᱮ ᱢᱮᱱᱟᱜ ᱫᱷᱟᱣᱟ ᱠᱚ ᱮᱱ ᱛᱟᱨᱟᱭᱟ, ᱚᱱᱟ ᱦᱩᱲᱩ ᱫᱚᱠᱚ ᱤᱫᱤᱭᱟ᱾ ᱚᱱᱟ ᱪᱟᱣᱞᱮ ᱫᱚ ᱤᱱᱟᱹ ᱧᱤᱫᱟᱹ ᱜᱮᱠᱚ ᱥᱚᱲᱮᱭᱟ ᱟᱨ ᱦᱩᱲᱩ ᱡᱚᱜᱚ ᱠᱤᱱ ᱪᱟᱣᱞᱮ ᱵᱟᱲᱟ ᱠᱟᱛᱮ ᱦᱟᱺᱰᱤ ᱠᱟᱛᱮ ᱠᱚ ᱧᱩᱭᱟ ᱟᱨ ᱨᱟᱹᱥᱠᱟᱹ ᱜᱮ ᱫᱚᱝ ᱠᱚ ᱮᱱᱮᱡᱼᱟ᱾ ᱚᱱᱠᱟ ᱜᱮ ᱛᱚᱵᱮᱫ ᱞᱩᱛᱩᱨ ᱦᱟᱺᱰᱤ ᱵᱚᱱ ᱢᱮᱱᱟ, ᱛᱚᱵᱮᱫ ᱞᱩᱛᱩᱨ ᱦᱟᱺᱰᱤ ᱧᱩ᱾ ᱮᱢᱦᱟ ᱜᱟᱱ ᱯᱚᱞᱚᱢ ᱠᱟᱛᱮ ᱡᱚᱜᱽ ᱠᱤᱱ ᱦᱟᱺᱰᱤ ᱠᱤᱱ ᱵᱟᱹᱭ ᱤᱥᱤᱱ ᱠᱟᱜᱼᱟ, ᱧᱩ ᱞᱟᱹᱜᱤᱫ ᱟᱫᱚ ᱠᱤᱱ ᱥᱟᱯᱲᱟᱣᱜᱼᱟ᱾ ᱚᱱᱠᱟ ᱜᱮ ᱯᱮ ᱦᱟᱲᱟᱢ ᱯᱮ ᱵᱩᱰᱷᱤ ᱠᱚ ᱧᱟᱢ ᱟᱹᱜᱩ ᱠᱟᱛᱮ ᱢᱟᱲᱟᱝ ᱞᱮᱠᱟ ᱜᱮ ᱵᱮᱨ ᱨᱟᱠᱟᱵ ᱵᱮᱨ ᱦᱟᱹᱥᱩᱨ ᱥᱟᱢᱟᱝ ᱫᱟᱯᱨᱟᱢ ᱠᱚ ᱫᱩᱲᱩᱵ ᱠᱚᱣᱟ᱾ ᱥᱟᱢᱟᱝ ᱨᱮ ᱥᱟᱠᱟᱢ ᱮᱛᱚᱢ ᱥᱮᱦᱮᱫ ᱵᱚᱦᱚᱜ ᱠᱟᱛᱮ ᱠᱚ ᱫᱚᱦᱚᱭ ᱟᱠᱚᱣᱟ᱾ ᱚᱱᱟ ᱪᱮᱛᱟᱱ ᱨᱮ ᱯᱷᱩᱲᱩᱜ ᱦᱟᱹᱨᱩᱵ ᱛᱮᱠᱚ ᱫᱚᱦᱚᱭᱟ᱾ ᱟᱨᱦᱚᱸ ᱯᱩᱱ ᱠᱚᱬ ᱯᱷᱩᱲᱩᱜ ᱠᱚ ᱫᱚᱦᱚ ᱟᱠᱚᱣᱟ᱾ ᱚᱸᱰᱮ ᱫᱚ ᱠᱷᱟᱹᱡᱟᱹᱲᱤ ᱠᱚ ᱮᱢᱟ ᱠᱚᱣᱟ ᱢᱤᱫ ᱯᱮᱨᱮᱡ ᱟᱨ ᱠᱚ ᱜᱟᱞᱚᱪ ᱠᱚ ᱮᱦᱚᱵᱟ᱾ ᱯᱮ ᱦᱟᱲᱟᱢ ᱯᱮ ᱵᱩᱲᱦᱤ ᱠᱚ ᱢᱮᱱᱮᱫ, ᱫᱤᱠᱷᱤ ᱵᱟᱵᱟ ᱢᱟᱹᱡᱷᱤ, ᱚᱛ ᱪᱮᱛᱟᱱ ᱥᱟᱠᱟᱢ, ᱥᱟᱠᱟᱢ ᱪᱮᱛᱟᱱ ᱯᱷᱩᱲᱩᱜ, ᱯᱷᱩᱲᱩᱜ ᱪᱮᱛᱟᱱ ᱵᱟᱹᱝᱜᱟᱹᱣᱨᱟᱹ, ᱪᱟᱸᱫᱚ ᱨᱟᱠᱟᱵ ᱪᱟᱸᱫᱚ ᱦᱟᱹᱥᱩᱨ ᱯᱮ ᱥᱟᱢᱟᱝ ᱚᱪᱚ ᱠᱮᱫ ᱞᱮᱭᱟ᱾ ᱪᱮᱫ ᱱᱟᱹᱯᱤᱛ ᱚᱱᱟ ᱠᱟᱛᱷᱟ ᱜᱮ ᱞᱟᱹᱭ ᱩᱲᱤ ᱠᱟᱛᱷᱟ ᱩᱲᱤᱭᱟᱞᱮ ᱯᱮ᱾ ᱢᱚᱬᱮ ᱦᱚᱲ ᱠᱚ ᱞᱟᱹᱭᱟ, ᱦᱳᱭ, ᱟᱯᱮ ᱜᱮ ᱟᱭᱳ ᱵᱟᱵᱟ ᱯᱮ ᱦᱟᱲᱟᱢ ᱯᱮ ᱵᱩᱲᱦᱤ ᱞᱮ ᱫᱩᱲᱩᱵ ᱟᱠᱟᱫ ᱯᱮᱭᱟ᱾ ᱚᱛ ᱪᱮᱛᱟᱱ ᱥᱟᱠᱟᱢ, ᱥᱟᱠᱟᱢ ᱪᱮᱛᱟᱱ ᱯᱷᱩᱲᱩᱜ, ᱯᱷᱩᱲᱩᱜ ᱪᱮᱛᱟᱱ ᱵᱟᱹᱝᱜᱩᱣᱟᱹᱨᱟᱹ, ᱟᱫᱚ ᱛᱮᱦᱮᱧ ᱠᱷᱚᱱ ᱫᱚ ᱛᱚᱵᱮ ᱞᱩᱛᱩᱨ ᱚᱪᱚᱜ ᱛᱟᱵᱚᱱ ᱯᱮ᱾ ᱟᱫᱚ ᱛᱟᱭᱚᱢ ᱦᱟᱺᱰᱤ ᱠᱚ ᱮᱢᱟ ᱠᱚᱣᱟ, ᱥᱟᱶᱛᱮ ᱥᱟᱱᱟᱢ ᱦᱚᱲ ᱠᱚ ᱠᱷᱟᱹᱡᱟᱹᱲᱤ ᱠᱚ ᱪᱩᱯᱩᱫ ᱤᱫᱤᱭᱟᱠᱚᱣᱟ ᱠᱟᱛᱮ ᱠᱚ ᱦᱟᱺᱰᱤ ᱠᱚ ᱧᱩ ᱦᱟᱹᱴᱤᱧᱟ᱾ ᱤᱱᱟᱹ ᱧᱤᱫᱟᱹ ᱫᱚ ᱫᱚᱝ ᱠᱚ ᱮᱱᱮᱡ ᱨᱟᱹᱥᱠᱟᱹᱭᱟ᱾ ᱟᱨ ᱱᱚᱝᱠᱟ ᱜᱮ ᱟᱹᱰᱤ ᱵᱮᱥ, ᱟᱹᱰᱤ ᱨᱟᱹᱥᱠᱟᱹ ᱱᱚᱝᱠᱟ ᱜᱮ ᱥᱚᱦᱨᱟᱭ ᱯᱟᱨᱟᱵᱽ ᱫᱚ ᱪᱟᱵᱟᱜᱼᱟ᱾ ᱥᱚᱦᱨᱟᱭ ᱯᱟᱨᱟᱵᱽ ᱫᱚ ᱢᱚᱬᱮ ᱢᱟᱦᱟ ᱠᱚ ᱢᱟᱱᱟᱣᱟ᱾ ᱥᱚᱦᱨᱟᱭ ᱯᱟᱨᱟᱵᱽ ᱦᱩᱭᱩᱜ ᱠᱟᱱᱟ ᱟᱵᱚᱣᱟᱜ ᱥᱮᱨᱢᱟ ᱨᱮᱭᱟᱜ ᱫᱚᱥᱟᱨ ᱯᱟᱨᱟᱵᱽ ᱠᱟᱱᱟ, ᱢᱟᱨᱟᱝ ᱯᱟᱨᱟᱵᱽ᱾ ᱟᱹᱰᱤ ᱵᱮᱥ, ᱟᱹᱰᱤ ᱨᱟᱹᱥᱠᱟᱹ ᱵᱚ ᱢᱟᱱᱟᱣ ᱵᱟᱛᱟᱣᱟ᱾ ᱟᱨ ᱱᱚᱝᱠᱟ ᱜᱮ ᱥᱟᱱᱟᱢ ᱠᱚᱵᱚ ᱢᱟᱱᱟᱣ ᱵᱟᱛᱟᱣᱟ᱾ ᱟᱨ ᱡᱟᱦᱟᱸ ᱚᱞ ᱵᱟᱦᱟ ᱵᱚ ᱢᱮᱱᱮᱜᱼᱟ, ᱚᱱᱟ ᱚᱞ ᱵᱟᱦᱟ ᱫᱚ ᱱᱟᱜ ᱡᱷᱩᱴᱤ ᱡᱟᱦᱟᱸ ᱵᱚ ᱢᱮᱛᱟᱜ ᱠᱟᱱᱟ, ᱩᱲᱤᱭᱟᱹ ᱛᱮ ᱡᱷᱩᱴᱤ ᱡᱟᱦᱟᱸ ᱵᱚ ᱢᱮᱱᱮᱜᱼᱟ᱾ ᱟᱨ ᱚᱱᱟ ᱫᱚ ᱱᱟᱦᱟᱜ ᱤᱱ ᱦᱤᱞᱳᱜ ᱜᱮ ᱟᱵᱚ ᱫᱚ ᱵᱮᱱᱟᱣ, ᱚᱞ ᱵᱟᱦᱟ ᱟᱛᱮᱫ ᱱᱟᱦᱟᱜ ᱵᱚ ᱚᱞ ᱵᱟᱦᱟ ᱵᱚ ᱵᱮᱱᱟᱣᱟ᱾ ᱟᱨ ᱡᱟᱡᱞᱮ ᱦᱤᱞᱳᱜ ᱫᱚ ᱱᱟᱦᱟᱜ ᱢᱩᱪᱟᱹᱫ ᱢᱚᱬᱮ ᱢᱟᱦᱟ ᱫᱤᱱ ᱠᱟᱱᱟ, ᱢᱩᱪᱟᱹᱫ ᱫᱤᱱ᱾ ᱟᱨ ᱴᱷᱤᱠ ᱜᱮᱭᱟ, ᱛᱚᱵᱮ ᱱᱚᱣᱟ ᱥᱚᱦᱨᱟᱭ ᱯᱟᱨᱟᱵᱽ ᱤᱫᱤ ᱠᱟᱛᱮ ᱵᱚ ᱵᱟᱲᱟᱭ ᱠᱮᱜᱼᱟ᱾ ᱟᱨ ᱟᱥᱟᱭᱟᱞᱤᱧ ᱱᱚᱣᱟ ᱵᱷᱤᱰᱤᱭᱳ ᱟᱯᱮ ᱥᱟᱱᱟᱢ ᱠᱚᱯᱮ ᱠᱩᱥᱤᱭᱟᱜᱼᱟ ᱟᱨ ᱠᱚᱢᱮᱱᱴ ᱢᱟᱫᱽᱫᱷᱚᱢ ᱛᱮ ᱞᱟᱹᱭᱟᱵᱚ᱾ ᱟᱨ ᱵᱮᱥ ᱵᱚ ᱵᱩᱡᱷᱟᱹᱣ ᱠᱷᱟᱱ ᱫᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨ ᱱᱚᱝᱠᱟ ᱜᱮ ᱟᱨ ᱢᱤᱫᱴᱮᱱ ᱵᱷᱤᱰᱤᱭᱳ ᱟᱹᱜᱩ ᱠᱟᱛᱮ ᱥᱮᱴᱮᱨ ᱦᱩᱭᱩᱜᱼᱟ᱾ ᱟᱨ ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱨ ᱥᱚᱦᱨᱟᱭ ᱯᱟᱨᱟᱵᱽ ᱟᱹᱰᱤ ᱪᱚᱨᱚᱠ, ᱟᱹᱰᱤ ᱨᱚᱢᱚᱡᱽ ᱜᱮᱵᱚ ᱯᱟᱨᱟᱵᱚᱜᱼᱟ᱾ ᱟᱨ ᱴᱷᱤᱠ ᱜᱮᱭᱟ, ᱢᱟ ᱛᱚᱵᱮ ᱥᱟᱱᱟᱢ ᱠᱚ ᱡᱚᱦᱟᱨ᱾